ᱥᱟᱵᱫᱷᱟᱱ ᱟᱨ ᱥᱟᱵᱫᱷᱟᱱ ᱜᱮ ᱦᱩᱭ ᱯᱟᱲᱟᱣ ᱟᱠᱟᱱᱟ ᱜᱚ-ᱵᱟᱵᱟ ᱠᱚ ᱞᱟᱹᱜᱤᱫ᱾ ᱪᱮᱫᱟᱜ ᱡᱮ ᱛᱮᱦᱮᱧᱟᱜ ᱫᱤᱱ ᱨᱮ ᱟᱵᱚᱨᱮᱱ ᱜᱤᱫᱽᱨᱟᱹ ᱠᱚ ᱥᱟᱭᱠᱮᱞ ᱪᱟᱞᱟᱣ ᱠᱚ ᱵᱟᱰᱟᱭ ᱨᱮᱦᱚᱸ, ᱮᱥᱠᱟᱨ ᱮᱥᱠᱟᱨ ᱥᱠᱩᱞ ᱛᱮ ᱠᱩᱞ ᱠᱚᱫᱚ ᱟᱹᱰᱤ ᱵᱚᱛᱚᱨᱟᱱᱟᱜ ᱜᱮ ᱦᱩᱭ ᱯᱟᱲᱟᱣ ᱟᱠᱟᱱᱟ᱾ ᱩᱫᱟᱞᱜᱩᱲᱤ ᱡᱤᱞᱟ ᱨᱮᱭᱟᱜ 3 ᱱᱚᱝ ᱥᱟᱵᱠᱟᱴᱤ ᱵᱟᱜᱟᱱ ᱴᱚᱞᱟ ᱟᱛᱳ ᱨᱮᱱ ᱡᱩᱰᱟᱹᱥᱤ ᱦᱟᱸᱥᱫᱟ ᱨᱮᱱ ᱛᱟᱞᱟᱭᱤᱡ ᱠᱚᱲᱟ ᱛᱷᱚᱢᱟᱥ ᱦᱟᱸᱥᱫᱟ, ᱩᱢᱮᱨ ᱛᱟᱭ 13 ᱵᱚᱪᱷᱚᱨ᱾ ᱚᱸᱰᱮ ᱩᱱᱤ ᱫᱚ ᱩᱫᱟᱞᱜᱩᱲᱤ ᱰᱟᱭᱢᱚᱱᱰ ᱤᱝᱞᱤᱥ ᱥᱠᱩᱞ ᱨᱮᱭ ᱯᱟᱲᱦᱟᱜ ᱠᱟᱱ ᱛᱟᱦᱮᱱᱟ᱾ ᱢᱮᱱᱠᱷᱟᱱ ᱩᱱᱤ ᱜᱤᱫᱽᱨᱟᱹ ᱫᱚ ᱪᱟᱞᱟᱣᱮᱱ ᱟᱜᱚᱥᱴ 28 ᱛᱟᱹᱨᱤᱠᱷ ᱚᱲᱟᱜ ᱠᱷᱚᱱ ᱥᱟᱭᱠᱮᱞ ᱛᱮᱭ ᱩᱰᱩᱠ ᱥᱮᱱ ᱞᱮᱱᱟ ᱥᱠᱩᱞ ᱛᱮ᱾ ᱢᱮᱱᱠᱷᱟᱱ ᱛᱤᱦᱤᱧ ᱫᱷᱟᱹᱵᱤᱡ ᱩᱱᱤ ᱜᱤᱫᱽᱨᱟᱹ ᱫᱚ ᱵᱟᱭ ᱨᱩᱣᱟᱹᱲ ᱟᱠᱟᱱᱟ᱾ ᱩᱱᱤ ᱜᱤᱫᱽᱨᱟᱹᱣᱟᱜ ᱥᱟᱭᱠᱮᱞ, ᱡᱩᱛᱟ ᱟᱨ ᱨᱮᱱᱠᱳᱴ ᱫᱚ ᱩᱫᱟᱞᱜᱩᱲᱤ ᱨᱮᱞ ᱥᱴᱮᱥᱚᱱ ᱨᱮ ᱧᱟᱢ ᱮᱱᱟ᱾ ᱢᱮᱱᱠᱷᱟᱱ ᱜᱤᱫᱽᱨᱟᱹ ᱫᱚ ᱵᱟᱭ ᱧᱟᱢ ᱟᱠᱟᱱᱟ ᱟᱨ ᱩᱱᱤᱭᱟᱜ ᱠᱤᱛᱟᱹᱵ ᱠᱚᱦᱚᱸ ᱵᱟᱝ ᱧᱟᱢ ᱟᱠᱟᱱᱟ᱾ ᱟᱫᱚ ᱩᱱᱤ ᱜᱤᱫᱽᱨᱟᱹ ᱚᱠᱟᱨᱮ ᱢᱮᱱᱟᱭᱟ, ᱚᱠᱟᱛᱮᱭ ᱥᱮᱱ ᱮᱱᱟ ᱟᱨ ᱚᱠᱚᱭᱟᱜ ᱦᱟᱛ ᱨᱮ ᱢᱮᱱᱟᱭᱟ? ᱟᱨ ᱩᱱᱤ ᱜᱤᱫᱽᱨᱟᱹ ᱞᱟᱹᱜᱤᱫ ᱛᱮ ᱛᱷᱟᱱᱟ ᱨᱮᱦᱚᱸ ᱜᱚ-ᱵᱟᱵᱟ ᱠᱚᱫᱚ FIR ᱠᱚ ᱮᱢ ᱠᱟᱫᱟ᱾ ᱢᱮᱱᱠᱷᱟᱱ ᱮᱱᱦᱚᱸ ᱡᱟᱦᱟᱱ ᱠᱷᱟ ᱠᱷᱚᱵᱚᱨ ᱪᱮᱫ ᱜᱮ ᱵᱟᱝ ᱩᱰᱩᱠᱚᱜ ᱠᱟᱱᱟ᱾ ᱟᱫᱚ ᱚᱱᱟ ᱤᱭᱟᱹ ᱛᱮᱯᱮ ᱱᱮᱦᱚᱨ ᱦᱚᱪᱚᱜ ᱠᱟᱱᱟ, ᱫᱩᱞᱟᱹᱲᱤᱭᱟᱹ ᱠᱚ, ᱫᱟᱭᱟ ᱠᱟᱛᱮ ᱩᱱᱤ ᱜᱤᱫᱽᱨᱟᱹ ᱥᱮᱸᱫᱽᱨᱟᱭ ᱨᱮ ᱟᱯᱮ ᱥᱟᱱᱟᱢ ᱠᱚᱣᱟᱜ ᱜᱚᱲᱚ ᱥᱚᱦᱚᱫ ᱡᱟᱹᱨᱩᱲ ᱠᱟᱱᱟ᱾ ᱟᱨ ᱡᱟᱦᱟᱸ ᱨᱮᱜᱮ ᱯᱮ ᱧᱮᱞ ᱞᱮᱠᱷᱟᱱ ᱯᱮ ᱥᱟᱵ ᱫᱚᱦᱚᱭᱮᱭᱟ᱾ ᱟᱨ ᱱᱚᱰᱮ ᱠᱚᱱᱴᱮᱠᱴ ᱱᱚᱢᱵᱚᱨ ᱢᱮᱱᱟᱜᱼᱟ, ᱟᱨ ᱚᱱᱟ ᱠᱚᱱᱴᱮᱠᱴ ᱱᱚᱢᱵᱚᱨ ᱨᱮ ᱟᱯᱮ ᱯᱮ ᱠᱚᱱᱴᱮᱠᱟ, ᱟᱨ ᱚᱱᱠᱟᱛᱮ ᱜᱷᱟᱨᱚᱸᱡᱽ ᱨᱮᱱ ᱠᱚ ᱥᱮ ᱜᱚ-ᱵᱟᱵᱟ ᱠᱚᱯᱮ ᱵᱟᱰᱟᱭ ᱦᱚᱪᱚ ᱠᱚᱣᱟ᱾ ᱟᱯᱮ ᱴᱷᱮᱱ ᱚᱱᱟᱜᱮ ᱟᱨᱫᱟᱥ ᱛᱟᱦᱮᱱ ᱠᱟᱱᱟ᱾ ᱢᱟ ᱛᱚᱵᱮ ᱡᱚᱛᱚ ᱠᱚ ᱡᱚᱦᱟᱨ᱾